ᱦᱟᱯᱮ, ᱦᱟᱯᱮ, ᱢᱤᱫ ᱰᱚᱸᱰᱮᱠ ᱠᱟᱹᱴᱤᱡ ᱡᱚᱛᱚᱣᱟᱜ ᱤᱧ ᱠᱩᱞᱤᱭᱟ ᱥᱟᱨᱟ᱾ ᱱᱤᱛᱚᱜ ᱵᱚᱸᱜᱟ ᱠᱚᱧ ᱛᱤᱭᱳᱜ ᱠᱟᱜ ᱠᱤᱱ᱾ ᱡᱚᱦᱟᱨ ᱜᱚᱸᱥᱟᱭ ᱜᱟᱱᱴᱷᱩ ᱵᱟᱵᱟ, ᱟᱹᱵᱤᱱᱟᱜ ᱛᱷᱩᱢ ᱛᱮ᱾ ᱛᱮᱱᱮ ᱢᱮᱱᱮ ᱴᱮᱝᱴᱤᱭᱟ ᱱᱟᱞᱴᱩ ᱯᱮᱴᱟᱠᱤᱭᱟ ᱟᱹᱰᱤ ᱟᱹᱰᱤ ᱠᱷᱚᱨᱪᱟ ᱱᱚᱫᱤ ᱵᱷᱟᱞᱚ ᱵᱷᱟᱞᱚ ᱪᱷᱟᱲᱤ ᱜᱮᱞ ᱵᱷᱟᱛᱟᱨ ᱢᱩᱨᱩᱱ ᱦᱟᱢᱟᱠᱮ ᱠᱷᱚᱨᱪᱟ᱾ ᱮ ᱠᱟᱴᱟ, ᱜᱩᱨᱩ ᱠᱟᱴᱟ, ᱠᱩᱱᱛᱩ ᱚᱡᱷᱟ ᱞᱟᱹᱴᱤᱡ ᱠᱟᱴᱟ, ᱞᱟᱴ ᱠᱟᱱᱟ ᱞᱟᱹᱴᱤᱡ ᱡᱷᱟ, ᱟᱡ ᱛᱮᱜᱮ ᱵᱚᱨᱚᱝ ᱞᱟᱴᱷᱟᱜ ᱢᱟ᱾ ᱦᱤᱡᱩᱜ ᱢᱮ ᱱᱟᱦᱟᱜ᱾ ᱱᱤᱛᱚᱜ ᱫᱚᱧ ᱪᱟᱞᱟᱣ ᱜᱮᱭᱟ᱾ ᱱᱚᱣᱟ ᱫᱚ ᱱᱤᱛᱚᱜ ᱢᱮᱬᱦᱮᱫ ᱠᱟᱱ ᱛᱮ ᱪᱮᱫ ᱟᱹᱰᱤ ᱠᱮᱴᱮᱡ ᱵᱩᱡᱷᱟᱹᱣ ᱠᱮᱫᱟ᱾ ᱦᱤᱡᱩᱜ ᱢᱮ ᱨᱟᱜᱷᱚᱵᱚᱱ᱾ ᱦᱤᱡᱩᱜ ᱢᱮ᱾ ᱨᱟᱜᱷᱚᱵᱚᱱ᱾ ᱦᱤᱡᱩᱜ ᱢᱮ ᱛᱚ᱾ ओ भाई साहब। Stop, ᱥᱟᱞᱟ ᱵᱮᱸᱜᱟ᱾ ᱚᱠᱚᱭ ᱭᱟ? ᱟᱢ ᱵᱚᱦᱩᱛ ᱥᱤᱨᱤᱭᱟᱥ ᱢᱮ ᱵᱷᱟᱭ᱾ ᱟᱞᱮ ᱪᱤᱱᱛᱟᱹ ᱪᱤᱱᱛᱟᱹ ᱰᱟᱵᱞᱟ ᱵᱟᱡᱮ ᱵᱟᱡᱮ᱾ ᱚᱱᱟ ᱠᱷᱟᱹᱛᱤᱨ ᱩᱱᱠᱩ ᱦᱮᱡ ᱜᱚᱫ ᱟᱠᱟᱱᱟ ᱵᱟᱝ᱾ ᱱᱚᱣᱟ ᱵᱟᱹᱨᱩ ᱠᱩᱴᱟᱹᱢ ᱢᱟ ᱵᱟᱝ ᱵᱟᱹᱜᱤᱭᱟ᱾ ᱟᱨ ᱟᱢ ᱭᱟ ᱵᱮᱸᱜᱟ᱾ ᱮᱭ ᱪᱟᱞᱮ ᱠᱤᱛᱟᱹ ᱠᱤᱛᱟᱹ᱾ ᱱᱩᱭ ᱥᱟᱶ ᱧᱮᱯᱮᱞ ᱨᱚᱯᱚᱲ᱾ ᱟᱨ ᱪᱤᱠᱟᱹᱭᱟᱢ, ᱵᱟᱨᱭᱟ ᱢᱚᱱᱮ ᱛᱚᱯᱚᱞ ᱩᱛᱟᱹᱨ ᱟᱠᱟᱱᱟ, ᱵᱟᱯᱟᱠ ᱢᱟ ᱢᱩᱥᱠᱤᱞ ᱜᱮᱭᱟ᱾ ᱥᱟᱛᱮ᱾ ᱟᱢ ᱠᱷᱟᱹᱛᱤᱨ ᱛᱮᱜᱮ ᱛᱚ ᱱᱚᱝᱠᱟ ᱢᱟ᱾ ᱤᱧ ᱵᱟᱹᱧ ᱫᱟᱲᱮ ᱞᱮᱱᱟ᱾ ᱚᱱᱟ ᱫᱤᱱ ᱜᱮ᱾ ᱤᱧᱤᱧ ᱦᱮᱡ ᱮᱱ ᱛᱮ ᱟᱢ ᱵᱟᱢ ᱫᱟᱲᱮ ᱞᱮᱱᱟ᱾ ᱥᱟᱞᱟ, ᱚᱠᱟ ᱠᱚᱨᱮ ᱦᱩᱱᱟᱹᱝ ᱡᱟᱝ ᱡᱤᱞ ᱠᱚ ᱛᱟᱢᱮ ᱨᱚᱪᱚᱫ ᱜᱚᱫ ᱠᱟᱫᱟ ᱟᱫᱚ ᱦᱩᱱᱟᱹᱝ᱾ ᱟᱢ ᱢᱟ ᱤᱧᱤᱧ ᱦᱮᱡ ᱮᱱ ᱠᱷᱟᱱᱮᱧ ᱦᱟᱨᱟ ᱜᱚᱫᱚᱜ ᱠᱟᱱᱟ᱾ ᱵᱟᱝᱟ ᱦᱩᱰᱤᱧ ᱵᱟ, ᱩᱱᱟᱹᱜ ᱠᱮᱴᱮᱡ ᱫᱚ ᱵᱟᱹᱧ ᱦᱟᱹᱨᱩᱵ ᱞᱮᱫᱟ, ᱩᱱᱟᱹᱜ ᱞᱩᱜᱩ ᱜᱤᱧ ᱦᱟᱹᱨᱩᱵ ᱞᱮᱫᱟ ᱫᱚ ᱠᱷᱟᱹᱞᱤ, ᱠᱷᱟᱹᱞᱤ ᱨᱟᱭ ᱠᱟᱠᱲᱟᱣᱟᱜ ᱦᱤᱞᱟᱹᱜ ᱵᱟᱝ ᱞᱮᱠᱟ ᱞᱩᱜᱩ ᱟᱨ ᱞᱩᱜᱩ᱾ ᱮ, ᱵᱮᱸᱜᱟᱲ᱾ ᱦᱚᱸ, ᱦᱩᱰᱤᱧ ᱵᱟ, ᱢᱮᱱ᱾ ᱥᱟᱞᱟᱢ ᱨᱟᱹᱯᱩᱫ ᱠᱮᱫᱮ ᱠᱷᱟᱱ ᱛᱚᱧ ᱜᱮᱭᱟ, ᱵᱷᱟᱞᱟᱭᱮᱱᱟ ᱦᱩᱱᱟᱹᱝ, ᱦᱮᱸ? ᱥᱟᱞᱟ ᱢᱩᱥᱠᱤᱞ ᱜᱮᱢ ᱪᱤᱠᱟᱹᱭᱟ᱾ ᱟᱨ ᱟᱢ ᱵᱤᱞᱟᱹᱛᱤ, ᱢᱟᱱᱟᱣ ᱮᱢ ᱢᱤᱱᱟᱹᱧ ᱠᱟᱱᱟ᱾ ᱥᱟᱞᱟ ᱱᱚᱜᱼᱚ ᱱᱚᱣᱟ ᱚᱱᱟ ᱪᱮᱠᱟ ᱵᱟᱲᱮ ᱵᱩᱴᱟᱹ ᱫᱚᱢᱮ ᱫᱟᱹᱲ ᱦᱮᱡ ᱠᱟᱱᱟ᱾ ᱪᱤᱛᱟᱹ ᱪᱤᱛᱟᱹ ᱰᱟᱵᱞᱟ ᱵᱷᱟᱡᱟ ᱵᱷᱟᱡᱤ ᱦᱚᱸ᱾ ᱥᱟᱞᱟ ᱵᱷᱩᱠᱱᱤ ᱠᱟᱹᱦᱤ ᱠᱟ᱾ ᱵᱟᱵᱟ, ᱟᱢ ᱫᱚ ᱱᱚᱜᱼᱚᱭ ᱱᱚᱝᱠᱟ ᱟᱢᱤᱡ ᱦᱚᱯᱚᱱ ᱮᱨᱟ ᱦᱩᱭ ᱠᱟᱛᱮᱢ ᱢᱮᱛᱟᱹᱧᱟ᱾ ᱟᱫᱚ ᱚᱱᱟ ᱚᱠᱚᱭᱮ ᱢᱮᱛᱟᱢᱟ? ᱡᱟᱦᱟᱸ ᱛᱤᱥ ᱠᱚ ᱡᱟᱶᱟᱭ ᱚᱲᱟᱜ ᱠᱚᱢ ᱦᱤᱡᱩᱜ ᱥᱮᱱᱚᱜ ᱥᱚᱢᱚᱭ ᱫᱟᱜ ᱠᱚ ᱨᱮᱦᱚᱸᱢ ᱮᱢ ᱵᱟᱠᱚ᱾ ᱵᱩᱡᱷᱟᱹᱣ? ᱚᱱᱟ ᱪᱤᱠᱟᱹᱧ ᱢᱟᱱᱟ ᱵᱟᱲᱟᱭᱮᱫ ᱢᱮᱭᱟ᱾ ᱟᱨ ᱱᱩᱭ ᱵᱮᱸᱜᱟᱲᱮᱢ ᱵᱟᱲᱟᱭᱟ? ᱠᱟᱹᱴᱤᱡ ᱠᱟᱹᱴᱤᱡ ᱠᱟᱛᱷᱟ ᱠᱚᱨᱮ ᱜᱮ ᱴᱮᱥᱚᱱᱚᱜᱼᱟᱭ᱾ ᱦᱩᱥᱤᱭᱟᱨᱮᱢ ᱛᱟᱦᱮᱱᱟ᱾ ᱱᱚᱣᱟ ᱴᱮᱱᱥᱚᱱ ᱠᱟᱱᱟ, ᱴᱮᱱᱥᱚᱱ᱾ ᱚᱱᱟ ᱠᱟᱛᱷᱟ ᱜᱮᱧ ᱢᱮᱱᱮᱭᱟ, ᱵᱤᱞᱟᱹᱛᱤ ᱫᱩᱞᱟᱹᱭᱟ ᱟᱨ ᱵᱮᱸᱜᱟᱲ ᱫᱚ ᱜᱚᱡᱟᱜ ᱜᱮᱭᱟ᱾ ᱟᱨ ᱵᱤᱞᱟᱹᱛᱤ, ᱚᱱᱟ ᱪᱮᱫ ᱞᱤᱧ ᱢᱮᱛᱟ ᱵᱤᱱᱟ, ᱟᱨᱟᱜᱼᱟ, ᱟᱨ ᱵᱮᱸᱜᱟᱲ ᱫᱚ ᱦᱮᱸᱫᱮᱭᱟ᱾ ᱚᱱᱟ ᱛᱮᱜᱮ ᱛᱚ ᱦᱩᱰᱤᱧ ᱵᱟ, ᱵᱮᱸᱜᱟᱲ ᱟᱨ ᱵᱤᱞᱟᱹᱛᱤ ᱫᱚ ᱛᱤᱥ ᱦᱚᱸ ᱵᱟᱢ ᱵᱷᱮᱜᱟᱨ ᱠᱮᱭᱟ᱾ ᱠᱷᱟᱹᱞᱤ ᱢᱤᱫ ᱰᱚᱸᱰᱮᱠ ᱠᱷᱟᱱ ᱵᱚᱱ ᱢᱮᱥᱟ ᱜᱚᱫᱚᱜᱼᱟ ᱪᱮ᱾